ᱡᱟᱭᱦᱳᱠ, ᱠᱤᱪᱷᱤ ᱫᱟᱜ ᱤᱧ ᱧᱩᱨ ᱧᱚᱜ ᱠᱮᱜᱼᱟ᱾ ᱢᱟᱲᱟᱝ ᱠᱷᱚᱱ ᱫᱚ ᱠᱤᱪᱷᱤ ᱡᱳᱨ ᱫᱷᱟᱨᱟ ᱛᱮᱦᱮᱧ ᱫᱚ ᱱᱟᱜ ᱤᱧ ᱧᱩᱨ ᱟᱠᱟᱜᱼᱟ᱾ ᱡᱚᱦᱟᱨ ᱜᱮ ᱥᱟᱱᱟᱢ ᱠᱚ, ᱱᱚᱣᱟ ᱥᱩᱢᱟᱹᱞ ᱴᱩᱰᱩ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱟᱠᱟᱫ ᱯᱮ ᱛᱟᱵᱚᱱᱟ᱾ ᱟᱨ ᱟᱹᱰᱤ ᱫᱤᱱ ᱯᱚᱨᱮ ᱱᱟᱦᱟᱜ ᱛᱮᱦᱮᱧ ᱫᱚ ᱟᱞᱮ ᱥᱮᱫ ᱡᱟᱭᱦᱳᱠ ᱫᱟᱜ ᱡᱟᱹᱲᱤ, ᱪᱟᱸᱫᱚ ᱵᱚᱸᱜᱟ ᱟᱥᱟ ᱛᱮ ᱯᱟᱞᱮ ᱟᱹᱰᱤ ᱡᱳᱨᱮ ᱫᱟᱜᱮᱜᱼᱟ ᱱᱤᱛᱚᱜ ᱫᱚ ᱟᱞᱮ ᱥᱮᱫ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ᱾ ᱟᱨ ᱱᱚᱜᱼᱚᱭ ᱡᱟᱦᱟᱸ ᱯᱮ ᱧᱮᱞᱮᱫᱼᱟ ᱦᱟᱸᱜ ᱛᱟᱵᱚᱱ, ᱱᱚᱣᱟ ᱫᱚ ᱟᱞᱮ ᱟᱹᱛᱩ ᱠᱩᱞᱦᱤ ᱠᱟᱱᱟ᱾ ᱟᱨ ᱫᱟᱜ ᱫᱚ ᱟᱹᱰᱤ ᱡᱳᱨ ᱜᱮ ᱧᱩᱨᱮᱜᱼᱟᱭ᱾ ᱟᱫᱚ ᱱᱚᱣᱟ ᱦᱚᱸ ᱛᱤᱱᱟᱹᱜ ᱡᱳᱨᱮ ᱧᱩᱨᱮᱜᱼᱟ, ᱛᱤᱱᱟᱹᱜ ᱫᱚ ᱱᱟᱦᱟᱜ ᱵᱟᱝᱟ, ᱱᱚᱣᱟ ᱵᱷᱤᱰᱤᱭᱳ ᱨᱮᱜᱮ ᱯᱮ ᱧᱮᱞᱮᱫ ᱛᱟᱵᱚᱱᱟ᱾ ᱟᱫᱚ ᱛᱤᱱᱟᱹᱜ ᱜᱷᱟᱹᱲᱤᱠ ᱮ ᱧᱩᱨᱮᱜᱼᱟ, ᱚᱱᱟ ᱢᱟ ᱵᱟᱵᱚ ᱢᱮᱱ ᱫᱟᱲᱮᱭᱟᱜᱼᱟ᱾ ᱟᱨ ᱟᱞᱮ ᱟᱹᱛᱩ ᱠᱩᱞᱦᱤ ᱫᱚ ᱱᱟᱦᱟᱜ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱢᱟᱱᱮ ᱨᱟᱥᱛᱟ ᱠᱚ ᱯᱩᱨᱟᱹ ᱠᱷᱟᱨᱟᱯ ᱜᱮᱭᱟ᱾ ᱟᱨ ᱩᱱᱟᱹᱜ ᱫᱷᱟᱣ ᱠᱚ ᱥᱚᱨᱯᱚᱧᱪ ᱠᱚᱠᱚ ᱫᱟᱲᱮᱭᱮᱱ ᱨᱮᱦᱚᱸ ᱜᱮ, ᱚᱠᱚᱭ ᱫᱚ 10 ᱵᱚᱨᱥᱚᱭ ᱥᱟᱥᱚᱱ ᱠᱮᱜᱼᱟ, ᱚᱠᱚᱭ ᱫᱚ ᱱᱤᱛᱚᱝ ᱟᱨᱦᱚᱸ ᱱᱟᱣᱟ ᱱᱟᱣᱟ ᱥᱚᱨᱯᱚᱧᱪ ᱠᱚ ᱢᱮᱱᱟᱜ ᱠᱚ ᱨᱮᱦᱚᱸ, ᱱᱚᱣᱟ ᱢᱟᱱᱮ ᱟᱞᱮ ᱟᱹᱛᱩ ᱫᱚ ᱱᱚᱜᱼᱚ ᱱᱚᱝᱠᱟ ᱠᱷᱟᱫᱟ ᱵᱟᱫᱟ, ᱢᱟᱱᱮ ᱫᱟᱜ ᱡᱟᱹᱲᱤ ᱞᱚᱥᱚᱫ ᱛᱷᱚᱨᱚ ᱛᱷᱚᱯᱚ ᱩᱛᱟᱹᱨᱚᱜᱼᱟ, ᱚᱱᱮ ᱚᱱᱠᱟ ᱜᱮ ᱢᱮᱱᱟᱜ ᱟᱠᱟᱜᱼᱟ᱾ ᱟᱨ ᱱᱤᱛᱚᱜ ᱫᱷᱟᱹᱵᱤᱡ ᱛᱮ ᱢᱟᱱᱮ ᱧᱮᱞ ᱜᱮ ᱵᱟᱠᱚ ᱧᱮᱞᱮᱜᱼᱟ ᱨᱟᱥᱛᱟ ᱪᱮᱫ ᱞᱮᱠᱟ ᱵᱚᱱ ᱵᱮᱱᱟᱣᱟ, ᱪᱮᱫ ᱞᱮᱠᱟ ᱫᱚ ᱵᱟᱝᱟ, ᱱᱚᱝᱠᱟ ᱜᱮ ᱢᱮᱱᱟᱜ ᱟᱠᱟᱜᱼᱟ ᱟᱞᱮ ᱟᱹᱛᱩ ᱠᱩᱞᱦᱤ ᱫᱚ᱾ ᱟᱨ ᱢᱟᱲᱟᱝ ᱥᱮᱫ ᱵᱷᱤᱰᱤᱭᱳ ᱢᱮᱱᱟᱜ ᱟᱠᱟᱫ ᱜᱮᱭᱟ, ᱫᱮᱞᱟ ᱵᱚᱱ ᱧᱮᱞ ᱛᱟᱵᱚᱱ ᱯᱮ᱾ ᱟᱨ ᱛᱮᱦᱮᱧ ᱫᱚ ᱡᱟᱭᱦᱳᱠ ᱫᱟᱜ ᱮ ᱧᱩᱨᱮᱜᱼᱟ, ᱠᱤᱪᱷᱤᱴᱟ ᱨᱮᱦᱚᱸ ᱢᱚᱱᱮ ᱠᱚᱨᱮ ᱠᱩᱥᱤ ᱫᱷᱟᱨᱟ ᱵᱩᱡᱷᱟᱹᱜ ᱠᱟᱱᱟ᱾ ᱟᱨᱦᱚᱸ ᱡᱚᱛᱚ ᱫᱤᱱ ᱱᱚᱝᱠᱟ ᱢᱟᱲᱟᱝ ᱥᱮᱫ ᱮ ᱧᱩᱨ ᱤᱫᱤ ᱢᱟ᱾ ᱟᱨ ᱜᱟᱛᱮ ᱠᱚ, ᱱᱤᱛᱚᱜ ᱫᱚ ᱱᱟᱦᱟᱜ ᱫᱟᱜ ᱮ ᱯᱷᱟᱫᱟ ᱜᱚᱫ ᱟᱠᱟᱫ ᱛᱟᱵᱚᱱᱟ᱾ ᱟᱨ ᱡᱟᱭᱦᱳᱠ, ᱠᱤᱪᱷᱤ ᱫᱟᱜ ᱤᱧ ᱧᱩᱨ ᱧᱚᱜ ᱠᱮᱜᱼᱟ᱾ ᱢᱟᱲᱟᱝ ᱠᱷᱚᱱ ᱫᱚ ᱠᱤᱪᱷᱤ ᱡᱳᱨ ᱫᱷᱟᱨᱟ ᱛᱮᱦᱮᱧ ᱫᱚ ᱱᱟᱦᱟᱜ ᱤᱧ ᱧᱩᱨ ᱟᱠᱟᱜᱼᱟ᱾ ᱟᱫᱚ ᱱᱚᱜᱼᱚᱭ ᱯᱟᱹᱪᱷᱞᱟᱹ ᱨᱮᱯᱮ ᱧᱮᱞᱮᱜᱼᱟ, ᱱᱚᱣᱟ ᱫᱚ ᱱᱟᱦᱟᱜ ᱟᱞᱮ ᱚᱲᱟᱜ ᱠᱟᱱ ᱛᱟᱵᱚᱱᱟ᱾ ᱟᱨ ᱫᱮᱞᱟ ᱵᱚ ᱟᱨᱦᱚᱸ ᱚᱱᱟ ᱢᱟᱲᱟᱝ ᱥᱮᱫ ᱵᱷᱤᱰᱤᱭᱳ ᱢᱮᱱᱟᱜ ᱟᱠᱟᱜᱼᱟ, ᱧᱮᱞ ᱛᱟᱵᱚᱱ ᱯᱮ᱾ ᱟᱨ ᱜᱟᱛᱮ ᱠᱚ, ᱱᱚᱣᱟ ᱡᱟᱦᱟᱱᱟᱜ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱣᱟ ᱫᱚ ᱱᱤᱛᱚᱜ ᱢᱟ ᱫᱟᱜ ᱮ ᱛᱷᱤᱨ ᱟᱠᱟᱫᱼᱟ ᱪᱮ, ᱱᱤᱛᱚᱜ ᱢᱟ ᱱᱚᱜᱼᱚᱭ ᱟᱹᱰᱤ ᱡᱳᱨᱮ ᱥᱤᱛᱩᱝ ᱠᱮᱜᱼᱟ ᱟᱨᱦᱚᱸ, ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱜ ᱫᱚ ᱥᱤᱱᱟᱨᱤ, ᱱᱚᱣᱟ ᱫᱚ ᱱᱟᱦᱟᱜ ᱫᱟᱜ ᱯᱷᱟᱫᱟ ᱯᱚᱨᱮᱱᱟᱜ ᱥᱤᱱᱟᱨᱤ ᱠᱟᱱᱟ᱾ ᱚᱠᱟ ᱞᱮᱠᱟ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱯᱮ᱾ ᱟᱨ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱟᱦᱟᱜ ᱵᱟᱹᱫᱽ ᱠᱚᱨᱮ ᱫᱚ ᱱᱤᱜ ᱱᱤᱠᱟᱹ ᱫᱟᱜ ᱠᱚ ᱱᱟᱦᱟᱜ ᱰᱟᱵᱽᱨᱟ ᱜᱚᱫ ᱟᱠᱟᱱᱟ᱾ ᱟᱞᱮ ᱥᱮᱫ ᱛᱮᱦᱮᱧ ᱫᱚ ᱡᱟᱭᱦᱳᱠ ᱠᱤᱪᱷᱤ ᱫᱟᱜ ᱧᱚᱜ ᱟᱠᱟᱫᱼᱟᱭ᱾ ᱛᱚ ᱫᱟᱜ ᱟᱠᱟᱫ ᱨᱮᱦᱚᱸ ᱱᱚᱣᱟ ᱫᱟᱜ ᱠᱚᱫᱚ ᱵᱟᱭ ᱛᱟᱦᱮᱱᱟ ᱵᱟᱹᱫᱽ ᱠᱚᱨᱮ ᱫᱚ, ᱡᱟᱦᱟᱸ ᱛᱤᱱᱟᱹᱜ ᱦᱩᱲᱩ ᱠᱚᱫᱚ ᱱᱟᱥᱮ ᱱᱟᱥᱮ ᱚᱢᱚᱱ ᱜᱚᱫ ᱟᱠᱟᱱᱟ᱾ ᱟᱨ ᱫᱟᱜ ᱠᱚ ᱱᱚᱜᱼᱚ ᱱᱚᱝᱠᱟ ᱰᱟᱵᱽᱨᱟ ᱟᱠᱟᱱᱟ᱾ ᱟᱨ ᱟᱫᱚᱢ ᱠᱚᱫᱚ ᱮᱨ ᱟᱠᱟᱱ ᱜᱮᱭᱟ, ᱚᱱᱟ ᱠᱚᱦᱚᱸ ᱵᱟᱭ ᱚᱢᱚᱱ ᱴᱷᱤᱠ ᱟᱠᱟᱱᱟ ᱫᱟᱜ ᱵᱟᱝᱛᱮ᱾ ᱟᱨ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱟᱹᱪᱷᱞᱟᱹ ᱠᱚᱨᱮ ᱱᱟᱦᱟᱜ, ᱚᱱᱟ ᱫᱚ ᱛᱮᱦᱮᱧᱟᱜ ᱫᱟᱜ ᱜᱮ᱾ ᱟᱨᱦᱚᱸ ᱜᱟᱯᱟ ᱢᱮᱭᱟᱝ ᱮ ᱫᱟᱜᱟ ᱪᱮ ᱵᱟᱭ ᱫᱟᱜᱟ, ᱪᱮᱫ ᱦᱚᱸ ᱵᱟᱭ ᱴᱷᱤᱠᱟᱹᱜ ᱠᱟᱱ ᱛᱟᱵᱚᱱᱟ᱾ ᱟᱨ ᱵᱷᱤᱰᱤᱭᱳ ᱫᱚ ᱱᱟᱦᱟᱜ ᱟᱹᱰᱤ ᱡᱟᱹᱥᱛᱤ ᱵᱟᱹᱞᱤᱧ ᱞᱚᱢᱵᱟᱭᱮᱫᱼᱟ, ᱟᱨᱦᱚᱸ ᱱᱟᱣᱟ ᱱᱟᱣᱟ ᱟᱯᱰᱮᱴ ᱱᱟᱦᱟᱜ ᱟᱹᱜᱩ ᱠᱟᱛᱮ ᱞᱤᱧ ᱦᱤᱡᱩᱜ ᱛᱟᱵᱚᱱᱟ᱾ ᱟᱨ ᱢᱟ ᱛᱚᱵᱮ ᱟᱹᱰᱤ ᱡᱟᱹᱥᱛᱤ ᱵᱟᱝ ᱵᱤᱞᱚᱢ ᱟᱛᱮ ᱱᱚᱰᱮ ᱜᱮ ᱱᱟᱦᱟᱜ ᱵᱤᱫᱟᱹᱭ ᱞᱤᱧ ᱠᱷᱚᱡᱚᱜ ᱠᱟᱱᱟ᱾ ᱥᱟᱱᱟᱢ ᱠᱚᱜᱮ ᱱᱚᱣᱟ ᱥᱤᱢᱚᱞ ᱴᱩᱰᱩ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱡᱚᱦᱟᱨ ᱜᱮ᱾